ᱡᱚᱦᱟᱨ ᱜᱮ ᱥᱟᱱᱟᱢ ᱜᱟᱛᱮ ᱠᱚ, ᱟᱨ ᱟᱯᱮ ᱯᱮ ᱧᱮᱞ ᱠᱟᱱ ᱥᱚᱨᱚᱱ ᱵᱞᱚᱜ ᱚᱯᱷᱤᱥᱤᱭᱟᱞ ᱤᱭᱩᱴᱤᱭᱩᱵ ᱪᱮᱱᱮᱞ ᱨᱮ ᱟᱯᱮ ᱥᱟᱱᱟᱢ ᱠᱚᱧ ᱥᱟᱹᱜᱩᱱ ᱫᱟᱨᱟᱢ ᱯᱮ, ᱴᱷᱤᱠ ᱜᱮᱭᱟ᱾ ᱟᱨ ᱤᱧ ᱦᱚᱸ, ᱤᱧ ᱢᱤᱫᱴᱮᱡ ᱡᱟᱭᱜᱟᱧ ᱦᱮᱡ ᱟᱠᱟᱱᱟ, ᱟᱨ ᱜᱩᱨᱩ ᱵᱟᱥᱟ ᱢᱮᱛᱟᱜ ᱢᱮ, ᱟᱨ ᱤᱧ ᱚᱱᱛᱮ ᱢᱤᱫᱴᱮᱡ ᱰᱮᱢ ᱞᱟᱹᱜᱤᱫ ᱤᱧ ᱦᱮᱡ ᱟᱠᱟᱱᱟ, ᱴᱷᱤᱠ ᱜᱮᱭᱟ᱾ ᱛᱚ ᱤᱧ ᱦᱚᱸ ᱚᱸᱰᱮᱧ ᱦᱮᱡ ᱟᱠᱟᱱᱟ, ᱚᱸᱰᱮ ᱠᱚ ᱢᱮᱛᱟᱜᱼᱟ, ᱢᱤᱫᱴᱮᱡ ᱰᱮᱢ ᱢᱮᱱᱟᱜ ᱠᱟᱫᱟ᱾ ᱟᱨ ᱜᱩᱨᱩ ᱵᱟᱥᱟ ᱥᱩᱨ ᱨᱮ ᱚᱠᱟᱴᱟᱜ ᱰᱮᱢ ᱢᱮᱱᱟᱜ ᱠᱟᱫᱟ, ᱟᱯᱮ ᱵᱟᱲᱟᱭ ᱜᱮᱭᱟ, ᱚᱠᱚᱭ ᱠᱚ ᱱᱤᱭᱟᱹ ᱠᱚ ᱟᱥᱯᱟᱥ ᱨᱮ ᱢᱮᱱᱟᱜ ᱠᱟᱜ ᱯᱮᱭᱟ, ᱴᱷᱤᱠ ᱜᱮᱭᱟ᱾ ᱟᱨ ᱚᱱᱟ ᱫᱚᱠᱚ ᱢᱮᱛᱟᱜᱼᱟ ᱞᱟᱹᱣᱴᱤ ᱰᱮᱢ, ᱴᱷᱤᱠ ᱜᱮᱭᱟ᱾ ᱟᱨ ᱞᱟᱹᱣᱴᱤ ᱰᱮᱢ ᱦᱚᱸ ᱪᱮᱫ ᱞᱮᱠᱟᱱᱟ, ᱪᱮᱫ ᱞᱮᱠᱟ ᱵᱟᱝ, ᱟᱯᱮ ᱛᱷᱚᱲᱟ ᱡᱷᱟᱞᱟᱠ ᱤᱧ ᱩᱫᱩᱜ ᱟᱯᱮ ᱠᱟᱱᱟ᱾ ᱟᱨ ᱦᱟᱱᱮ ᱦᱟᱱᱛᱮ ᱨᱮ ᱢᱮᱱᱟᱜ ᱠᱟᱫᱟ, ᱦᱟᱱᱮ ᱚᱱᱛᱮ ᱥᱤᱛᱩᱝ ᱨᱟᱛ ᱦᱤᱡᱩᱜ ᱠᱟᱱᱛᱮ ᱤᱱᱟᱹᱜ ᱢᱚᱡᱽ ᱵᱟᱭ ᱧᱮᱞᱚᱜ ᱠᱟᱱᱟ, ᱢᱮᱱᱠᱷᱟᱱ ᱚᱱᱛᱮ ᱦᱚᱸᱧ ᱪᱟᱞᱟᱜᱼᱟ ᱦᱟᱸᱜ, ᱟᱨ ᱟᱯᱮ ᱯᱩᱨᱟᱹ ᱩᱫᱩᱜ ᱯᱮ ᱞᱤᱧ ᱠᱩᱨᱩᱢᱩᱴᱩᱭᱟ᱾ ᱟᱨ ᱦᱚᱸᱜᱼᱚ ᱱᱚᱝᱠᱟ ᱤᱭᱟᱹ ᱠᱟᱱᱟ, ᱱᱟᱡᱟᱨᱟ ᱠᱟᱱᱟ ᱚᱸᱰᱮᱱᱟᱜ ᱤᱭᱟᱹ, ᱞᱟᱹᱣᱴᱤ ᱨᱮᱱᱟᱜ ᱰᱮᱢ ᱫᱚ ᱚᱱᱛᱮ ᱠᱷᱚᱡ ᱫᱚ ᱦᱚᱸᱜᱼᱚ ᱱᱚᱝᱠᱟ ᱧᱮᱞᱚᱜ ᱠᱟᱱᱟ᱾ ᱥᱤᱛᱩᱝ ᱤᱭᱟᱹᱛᱮ ᱢᱟᱱᱮ ᱤᱱᱟᱹᱜ ᱢᱚᱡᱽ ᱵᱟᱭ ᱧᱮᱞᱚᱜ ᱠᱟᱱᱟ, ᱢᱮᱱᱠᱷᱟᱱ ᱮᱱᱦᱚᱸ ᱟᱯᱮ ᱩᱫᱩᱜ ᱯᱮ ᱞᱟᱹᱜᱤᱫ ᱠᱩᱨᱩᱢᱩᱴᱩᱭᱮᱫᱟ᱾ ᱟᱨ ᱤᱧ ᱵᱚᱝᱥᱚ ᱥᱟᱶᱛᱤᱧ ᱦᱮᱡ ᱠᱟᱱᱟ, ᱵᱚᱝᱥᱚ ᱦᱟᱱᱛᱮ ᱫᱩᱲᱩᱵ ᱠᱟᱱᱟ, ᱟᱨ ᱢᱤᱫᱴᱮᱡ ᱥᱚᱸᱜᱮ ᱥᱩᱠᱞᱟᱞ ᱫᱩᱲᱩᱵ ᱠᱟᱱᱟ ᱦᱟᱱᱛᱮ ᱨᱮ, ᱛᱷᱚᱲᱟ ᱠᱤᱱ ᱨᱚᱯᱚᱲᱚᱜ ᱠᱟᱱᱟ᱾ ᱟᱨ ᱚᱱᱛᱮ ᱫᱚ ᱯᱩᱨᱟᱹ ᱢᱚᱡᱽ ᱛᱮ ᱤᱭᱟᱹ, ᱢᱚᱡᱽ ᱤᱭᱟᱹ ᱧᱮᱞᱚᱜ ᱠᱟᱱᱟ᱾ ᱟᱨ ᱱᱚᱝᱠᱟ ᱚᱱᱛᱮ ᱦᱟᱱᱛᱮ ᱢᱤᱫᱴᱮᱡ ᱤᱭᱟᱹ ᱪᱟᱞᱟᱣ ᱠᱟᱱᱟ᱾ ᱟᱨ ᱱᱤᱭᱟᱹ ᱫᱚᱠᱚ ᱢᱮᱛᱟᱜᱼᱟ ᱪᱟᱢᱯᱟ ᱜᱟᱰᱟ, ᱴᱷᱤᱠ ᱜᱮᱭᱟ᱾ ᱪᱟᱢᱯᱟ ᱜᱟᱰᱟ, ᱚᱱᱟ ᱞᱟᱹᱣᱴᱤ ᱰᱮᱢ ᱢᱮᱱᱟᱜ ᱠᱟᱫᱟ᱾ ᱱᱤᱭᱟᱹ ᱰᱮᱢ ᱦᱚᱸ ᱟᱹᱰᱤ ᱫᱚ ᱵᱟᱝ, ᱪᱮᱫ ᱠᱚ ᱢᱮᱛᱟᱜᱼᱟ, ᱟᱹᱰᱤ ᱫᱚ ᱵᱟᱝ ᱠᱟᱹᱴᱤᱡᱼᱟ, ᱮᱱᱠᱷᱟᱱ ᱞᱟᱹᱴᱩ ᱞᱟᱹᱴᱩ ᱧᱚᱜ ᱜᱮᱭᱟ᱾ ᱟᱹᱰᱤ ᱢᱚᱡᱽ ᱤᱭᱟᱹ ᱠᱟᱱᱟ᱾ ᱟᱨ ᱚᱱᱛᱮ ᱤᱧ ᱫᱚ ᱟᱞᱚᱢ ᱠᱚᱭᱚᱜ ᱤᱧᱟ ᱵᱮᱴᱟ, ᱰᱟᱦᱟᱨ ᱠᱚᱭᱚᱜ ᱢᱮ᱾ ᱩᱱᱤ ᱜᱤᱫᱽᱨᱟᱹ ᱢᱟ ᱤᱧᱮᱢ ᱠᱚᱭᱚᱜ ᱫᱤᱧ ᱠᱷᱟᱱ ᱰᱟᱦᱟᱨ ᱢᱟ ᱵᱟᱭ ᱠᱚᱭᱚᱜ ᱠᱟᱱ ᱛᱟᱦᱮᱱᱟ᱾ ᱚᱱᱟ ᱥᱮ ᱤᱧ ᱧᱮᱞ ᱛᱮ ᱚᱱᱛᱮ ᱨᱮ ᱤᱭᱟᱹ ᱡᱷᱟᱹᱞᱤ ᱮᱠᱫᱚᱢ ᱧᱩᱛ ᱦᱩᱭᱮᱱᱟ᱾ ᱟᱫᱚ ᱦᱚᱸᱜᱼᱚ ᱱᱚᱝᱠᱟ ᱢᱮᱱᱟᱜ ᱠᱟᱫᱟ ᱤᱭᱟᱹ᱾ ᱟᱨ ᱚᱸᱰᱮ ᱡᱷᱟᱹᱞᱤ ᱚᱸᱰᱮ ᱠᱚ ᱤᱭᱟᱹ ᱠᱟᱫᱟ, ᱚᱱᱟ ᱫᱚ ᱤᱭᱟᱹ ᱡᱷᱟᱹᱞᱤ ᱠᱟᱱᱟ, ᱯᱟᱹᱥᱤ ᱡᱷᱟᱹᱞᱤ᱾ ᱚᱸᱰᱮ ᱠᱚ ᱤᱭᱟᱹᱭᱟ ᱵᱚᱞᱮ, ᱯᱟᱹᱥᱤ ᱡᱷᱟᱹᱞᱤ ᱠᱚ ᱦᱟᱹᱠᱩ ᱠᱚ ᱯᱟᱹᱥᱤ ᱵᱟᱲᱟ ᱠᱚᱣᱟ᱾ ᱟᱨ ᱚᱱᱠᱟ ᱤᱭᱟᱹ ᱠᱟᱱᱟ᱾ ᱟᱨ ᱚᱱᱟ ᱰᱮᱢ ᱨᱮᱱᱟᱜ ᱦᱟᱱᱮ ᱦᱟᱱᱛᱮ ᱨᱮ ᱢᱤᱫᱴᱮᱡ ᱥᱩᱭᱤᱪ ᱜᱮᱴ ᱢᱮᱱᱟᱜ ᱠᱟᱫᱟ, ᱦᱟᱱᱮ ᱚᱱᱟ ᱨᱮ ᱢᱤᱫᱴᱮᱡ ᱥᱩᱭᱤᱪ ᱜᱮᱴ ᱢᱮᱱᱟᱜ ᱠᱟᱫᱟ᱾ ᱟᱨ ᱚᱱᱛᱮ ᱦᱚᱸᱜᱼᱚ ᱱᱤᱭᱟᱹ ᱥᱤᱫᱷᱟᱹ ᱨᱮ ᱢᱤᱫᱴᱮᱡ ᱢᱮᱱᱟᱜ ᱠᱟᱫᱟ ᱦᱟᱸᱜ, ᱚᱠᱟ ᱴᱷᱮᱡ ᱭᱟ? ᱦᱚᱸᱜᱼᱚ ᱱᱤᱭᱟᱹ ᱥᱤᱫᱷᱟᱹ ᱥᱮᱫ ᱨᱮ ᱟᱨ ᱢᱤᱫᱴᱮᱡ ᱢᱮᱱᱟᱜ ᱠᱟᱫᱟ ᱦᱟᱸᱜ᱾ ᱟᱨ ᱚᱱᱛᱮ ᱨᱮ ᱤᱭᱟᱹ ᱞᱟᱹᱴᱩ ᱛᱮ ᱤᱭᱟᱹ ᱢᱮᱱᱟᱜ ᱠᱟᱱᱟ᱾ ᱟᱨ ᱚᱸᱰᱮ ᱫᱚ ᱤᱭᱟᱹ ᱯᱟᱥᱮ ᱢᱮᱥᱤᱱ ᱠᱟᱱᱟ, ᱚᱱᱟᱛᱮ ᱤᱭᱟᱹ ᱠᱚ ᱵᱚᱱᱫᱚᱭᱟ ᱯᱟᱥᱮ, ᱚᱱᱮ ᱥᱩᱭᱤᱪ ᱜᱮᱴ ᱚᱸᱰᱮᱱᱟᱜ, ᱚᱸᱰᱮ ᱤᱭᱟᱹ ᱠᱚ ᱵᱚᱱᱫᱚᱭᱟᱠᱚ ᱯᱟᱥᱮ᱾ ᱱᱚᱜᱼᱚᱭ ᱛᱟᱭᱚᱢ ᱨᱮᱵᱚᱱ ᱧᱮᱞ ᱞᱮᱠᱟ, ᱱᱚᱜᱼᱚᱭ ᱱᱤᱭᱟᱹ ᱫᱚ ᱴᱷᱤᱠ ᱜᱮᱭᱟ, ᱱᱤᱭᱟᱹ ᱫᱚ ᱱᱚᱜᱼᱚᱭ ᱚᱱᱮ ᱤᱭᱟᱹ ᱞᱮᱠᱟ ᱨᱮᱞ ᱰᱟᱦᱟᱨ ᱤᱭᱟᱹ ᱞᱮᱠᱟ ᱤᱭᱟᱹ ᱢᱮᱱᱟᱜ ᱠᱟᱫᱟ, ᱚᱱᱟ ᱦᱟᱱᱛᱮ ᱠᱚ ᱤᱫᱤᱭᱟ᱾ ᱟᱨ ᱚᱱᱟ ᱤᱭᱟᱹᱛᱮ ᱱᱚᱜᱼᱚᱭ ᱦᱟᱱᱛᱮ ᱪᱟᱞᱟᱜᱼᱟ᱾ ᱟᱨ ᱱᱚᱜᱼᱚᱭ ᱰᱟᱴᱟ, ᱚᱸᱰᱮ ᱰᱟᱴᱟ ᱢᱮᱱᱟᱜ ᱠᱟᱫᱟ, ᱰᱟᱴᱟ ᱟᱯᱮ ᱩᱫᱩᱜ ᱟᱯᱮ ᱠᱟᱱᱟ, ᱱᱤᱭᱟᱹ ᱰᱟᱴᱟ, ᱚᱱᱟ ᱰᱟᱴᱟ ᱤᱭᱟᱹᱛᱮ ᱢᱟᱱᱮ ᱦᱟᱸᱰᱮ ᱦᱟᱱᱮ ᱤᱭᱟᱹ ᱢᱮᱱᱟᱜ ᱠᱟᱫᱟ, ᱚᱱᱟ ᱠᱚ ᱚᱨ ᱨᱟᱠᱟᱵᱟ, ᱚᱱᱮ ᱤᱭᱟᱹ ᱪᱮᱫ ᱠᱚ ᱵᱟᱝ ᱠᱚ ᱢᱮᱛᱟᱜᱼᱟ, ᱥᱤᱨ ᱥᱤᱨ ᱢᱮᱱᱟᱜ ᱠᱟᱫᱟ, ᱚᱱᱟ ᱨᱮ ᱵᱷᱚᱨᱟᱣ ᱠᱟᱛᱮ ᱚᱱᱟ ᱠᱚ ᱚᱨ ᱨᱟᱠᱟᱵᱟ ᱥᱮ ᱚᱨ ᱯᱷᱮᱰᱟ ᱠᱚ, ᱚᱱᱟ ᱤᱭᱟᱹ ᱵᱟᱵᱚᱫ ᱛᱮ ᱱᱚᱜᱼᱚᱭ ᱱᱤᱭᱟᱹ ᱤᱭᱟᱹ ᱫᱚ, ᱱᱤᱭᱟᱹ ᱢᱮᱥᱤᱱ ᱫᱚ ᱢᱮᱱᱟᱜ ᱠᱟᱫᱟ, ᱴᱷᱤᱠ ᱜᱮᱭᱟ᱾ ᱟᱨ ᱱᱚᱜᱼᱚᱭ ᱚᱱᱠᱟᱛᱮ ᱤᱭᱟᱹ ᱰᱟᱦᱟᱨ ᱪᱟᱞᱟᱜ ᱠᱟᱱᱟ, ᱚᱱᱠᱟᱛᱮ ᱱᱚᱜᱼᱚᱭ ᱱᱤᱭᱟᱹ ᱤᱭᱟᱹ ᱨᱮ ᱚᱱᱟ ᱫᱮᱡᱚᱜᱼᱟ, ᱚᱱᱠᱟᱛᱮ ᱰᱟᱭᱨᱮᱠᱴ ᱚᱱᱟ ᱠᱚ ᱚᱨ ᱟᱹᱜᱩᱭᱟ, ᱪᱟᱠᱟ ᱢᱮᱱᱟᱜ ᱠᱟᱫᱟ᱾ ᱟᱨ ᱱᱚᱜᱼᱚᱭ ᱥᱩᱨ ᱠᱷᱚᱱ ᱯᱮ ᱫᱮᱠᱷᱟᱣ ᱯᱮ ᱠᱟᱱᱟ, ᱥᱩᱨ ᱠᱷᱚᱱ ᱫᱚ ᱱᱚᱜᱼᱚ ᱱᱚᱝᱠᱟ ᱚᱱᱟ ᱵᱮᱝ ᱵᱚᱞᱮ ᱰᱮᱢ ᱧᱮᱞᱚᱜ ᱠᱟᱱᱟ᱾ ᱦᱟᱱᱛᱮ ᱧᱮᱞ ᱯᱮ ᱛᱤᱱᱟᱹᱜ ᱤᱭᱟᱹ ᱠᱷᱟᱹᱞᱤ ᱫᱟ, ᱟᱨ ᱚᱸᱰᱮ ᱧᱮᱞ ᱯᱮ ᱛᱤᱱᱟᱹᱜ ᱯᱮᱨᱮᱡ ᱫᱟ ᱱᱤᱭᱟᱹ ᱱᱟᱠᱷᱟ ᱨᱮ᱾ ᱛᱤᱱᱟᱹᱜ ᱤᱭᱟᱹ ᱰᱤᱯᱷᱟᱨᱮᱱᱥ ᱢᱮᱱᱟᱜ ᱠᱟᱫᱟ, ᱦᱟᱱᱛᱮ ᱛᱤᱱᱟᱹᱜ ᱞᱟᱛᱟᱨ ᱢᱮᱱᱟᱜ ᱠᱟᱫᱟ᱾ ᱟᱨ ᱱᱚᱜᱼᱚᱭ ᱤᱱᱟᱹ ᱢᱤᱫ ᱫᱷᱟᱣ ᱨᱮ ᱪᱟᱞᱟᱣ ᱞᱮᱱᱠᱷᱟᱱ ᱪᱮᱫ ᱚᱵᱚᱥᱛᱷᱟ ᱦᱩᱭᱩᱜᱼᱟ, ᱚᱱᱟ ᱫᱚ ᱵᱟᱲᱟᱭ ᱫᱟᱲᱮᱭᱟᱜ ᱠᱟᱱ ᱜᱮᱭᱟ ᱯᱮ᱾ ᱟᱨ ᱡᱮ ᱫᱟᱜ ᱫᱤᱱ ᱢᱟ ᱱᱤᱭᱟᱹ ᱯᱩᱨᱟᱹ ᱪᱮᱛᱟᱱ ᱤᱭᱟᱹᱜᱼᱟ, ᱪᱮᱫ ᱠᱚ ᱢᱮᱛᱟᱜᱼᱟ, ᱱᱤᱭᱟᱹ ᱪᱮᱛᱟᱱ ᱛᱮ ᱯᱩᱨᱟᱹ ᱤᱭᱟᱹᱛᱮ ᱫᱟᱜ, ᱱᱤᱭᱟᱹ ᱪᱮᱛᱟᱱ ᱛᱮ ᱯᱩᱨᱟᱹ ᱫᱟᱜ ᱪᱟᱞᱟᱜᱼᱟ᱾ ᱟᱨ ᱵᱚᱛᱚᱨ ᱜᱮ ᱠᱟᱱᱟ, ᱦᱟᱹᱠᱩ ᱠᱚ ᱧᱮᱞ ᱧᱟᱢᱚᱜ ᱠᱟᱱ ᱜᱮᱭᱟ ᱧᱮᱞ ᱫᱚ᱾ ᱟᱫᱚ ᱫᱮᱞᱟ᱾ ᱟᱨ ᱱᱚᱜᱼᱚᱭ ᱞᱟᱹᱣᱴᱤ ᱨᱮᱱᱟᱜ ᱫᱚᱞᱚᱝ ᱱᱚᱜᱼᱚ ᱱᱚᱝᱠᱟ᱾ ᱞᱟᱹᱣᱴᱤ ᱵᱨᱤᱡᱽ᱾ ᱞᱟᱹᱣᱴᱤ ᱫᱚᱞᱚᱝ, ᱞᱟᱹᱣᱴᱤ ᱵᱨᱤᱡᱽ᱾ ᱟᱨ ᱱᱤᱭᱟᱹ ᱫᱚ ᱰᱮᱢ ᱦᱚᱸ ᱰᱮᱢ ᱠᱟᱱᱟ᱾ ᱟᱨ ᱟᱞᱮ ᱱᱚᱜᱼᱚᱭ ᱦᱮᱡ ᱠᱟᱱᱟᱞᱮ, ᱟᱨ ᱦᱟᱱᱟ ᱱᱟᱠᱷᱟ ᱯᱮ ᱩᱫᱩᱜ ᱯᱮᱭᱟ ᱪᱮᱫ ᱞᱮᱠᱟ ᱤᱭᱟᱹ ᱠᱟᱱᱟ ᱚᱱᱟ ᱱᱟᱠᱷᱟ᱾ ᱚᱱᱮ ᱚᱱᱠᱟ ᱫᱚ ᱦᱟᱱᱟ ᱱᱟᱠᱷᱟ ᱱᱚᱝᱠᱟ ᱧᱮᱞᱚᱜ ᱠᱟᱱᱟ᱾ ᱩᱱᱠᱩ ᱱᱚᱛᱮ ᱨᱮᱠᱚ ᱛᱟᱦᱮᱱ ᱥᱮ ᱢᱟᱭᱜᱨᱮᱥᱚᱱ ᱠᱟᱛᱮ ᱠᱚ ᱦᱮᱡ ᱠᱟᱱᱟ ᱪᱮᱬᱮ ᱫᱚ? ᱚᱸᱰᱮ ᱜᱮ, ᱦᱮᱸ᱾ ᱟᱨ ᱱᱚᱜᱼᱚᱭ ᱱᱤᱭᱟᱹ ᱱᱟᱠᱷᱟ ᱫᱚ ᱱᱚᱝᱠᱟ ᱧᱮᱞᱚᱜ ᱠᱟᱱᱟ᱾ ᱟᱨ ᱩᱱᱠᱩ ᱥᱮᱨᱟᱞᱤ ᱪᱮᱬᱮ ᱠᱟᱱᱟ ᱠᱚ, ᱵᱟᱝ? ᱥᱮᱨᱟᱞᱤ ᱠᱚ ᱵᱟᱝ ᱠᱟᱱᱟ᱾ ᱦᱮᱸ, ᱥᱮᱨᱟᱞᱤ ᱠᱟᱱᱟ᱾ ᱦᱟᱱᱛᱮ ᱨᱮ ᱟᱭᱢᱟ ᱥᱮᱨᱟᱞᱤ ᱜᱮᱰᱮ ᱢᱮᱱᱟᱜ ᱠᱟᱜ ᱠᱚᱣᱟ᱾ ᱚᱠᱟ ᱩᱱᱠᱩ, ᱱᱚᱜᱼᱚᱭ ᱟᱯᱮ ᱩᱫᱩᱜ ᱯᱮ ᱠᱟᱱ, ᱩᱱᱠᱩ ᱦᱮᱸᱫᱮ ᱦᱮᱸᱫᱮ ᱠᱚ, ᱤᱭᱟᱹ, ᱪᱮᱫ ᱨᱚᱝ ᱠᱚ ᱧᱮᱞᱚᱜ ᱠᱟᱱ, ᱩᱱᱠᱩ ᱠᱟᱱᱟ ᱠᱚ᱾